SDO office ᱯᱮ ᱦᱮᱡ ᱟᱠᱟᱱ ᱛᱟᱵᱚᱣᱟ ᱯᱟᱨᱜᱟᱱᱟ ᱢᱚᱦᱚᱞ ᱠᱷᱚᱱ᱾ ᱟᱫᱚ ᱛᱮᱦᱮᱧ ᱫᱚ ᱪᱮᱫ ᱠᱷᱟᱹᱛᱤᱨ ᱯᱮ ᱦᱮᱡ ᱟᱠᱟᱱᱟ ᱩᱱᱟᱹᱜ ᱥᱟᱸᱜᱮ ᱫᱚ? ᱦᱳᱭ, ᱟᱫᱚ ᱛᱮᱦᱮᱧ ᱦᱮᱡ ᱦᱩᱭ ᱞᱮᱱᱟ SDO ᱥᱟᱦᱮᱵᱽ ᱠᱚᱞᱭᱟᱱᱤ ᱴᱷᱮᱱ ᱱᱚᱣᱟ ᱠᱷᱟᱹᱛᱤᱨ ᱛᱮᱜᱮ ᱡᱮ ᱟᱵᱚ ᱵᱚᱱ ᱵᱟᱰᱟᱭ ᱜᱮᱭᱟ ᱱᱟᱣᱟᱱᱤᱡ SDO ᱥᱟᱦᱮᱵᱽ ᱦᱟᱞᱮ ᱜᱮ ᱡᱚᱭᱮᱱ ᱟᱠᱟᱫᱼᱟᱭ᱾ ᱟᱫᱚ ᱱᱩᱭ ᱥᱟᱞᱟᱜ ᱧᱟᱯᱟᱢ ᱨᱚᱯᱚᱲ ᱥᱮ ᱥᱳᱣᱡᱚᱱᱱᱚᱢᱩᱞᱚᱠ ᱥᱟᱠᱠᱷᱟᱛ ᱠᱷᱟᱹᱛᱤᱨ ᱦᱮᱡ ᱦᱩᱭ ᱞᱮᱱ ᱛᱟᱦᱮᱸᱫ᱾ ᱟᱨ ᱚᱱᱟ ᱥᱟᱶ ᱥᱟᱶᱛᱮ ᱠᱤᱪᱷᱤ ᱞᱟᱠ ᱞᱟᱹᱠᱛᱤ ᱤᱫᱤ ᱠᱟᱛᱮ ᱢᱮᱢᱳᱨᱮᱱᱰᱟᱢ ᱮᱢ ᱦᱩᱭ ᱟᱠᱟᱱᱟ᱾ ᱟᱫᱚ ᱢᱮᱢᱳᱨᱮᱱᱰᱟᱢ ᱫᱚ ᱪᱮᱫ ᱠᱚ ᱨᱮᱱᱟᱜ ᱯᱮ ᱮᱢ ᱠᱮᱜᱼᱟ ᱚᱸᱰᱮ ᱫᱚ? ᱟᱫᱚ ᱠᱟᱛᱷᱟ ᱫᱚ ᱦᱩᱭᱩᱜ ᱠᱟᱱᱟ, ᱠᱚᱞᱭᱟᱱᱤ ᱥᱟᱵ ᱰᱤᱵᱷᱤᱡᱚᱱ ᱟᱱᱰᱟᱨ ᱨᱮ, ᱟᱨ ᱱᱚᱰᱮ 17 ᱱᱚᱢᱵᱚᱨ ᱣᱟᱨᱰ ᱢᱮᱱᱟᱜᱼᱟ᱾ 17 ᱱᱚᱢᱵᱚᱨ ᱣᱟᱨᱰ ᱟᱱᱰᱟᱨ ᱨᱮ ᱯᱨᱟᱭ 600-700 ᱯᱷᱮᱢᱤᱞᱤ ᱢᱮᱱᱟᱜᱼᱟ᱾ ᱛᱚ 600-700 ᱯᱷᱮᱢᱤᱞᱤ ᱠᱷᱚᱱᱟᱜ ᱢᱚᱴᱷᱮ 24ᱴᱤ ᱯᱷᱮᱢᱤᱞᱤ ᱱᱤᱛ ᱫᱷᱟᱹᱵᱤᱡ ᱠᱟᱜᱚᱡᱽ ᱯᱚᱛᱨᱚ ᱟᱹᱣᱨᱤ ᱠᱚ ᱧᱟᱢᱟ᱾ ᱟᱫᱚ ᱩᱱᱠᱩ ᱜᱮ ᱟᱞᱮ ᱴᱷᱮᱱ ᱠᱚ ᱟᱹᱨᱡᱤ ᱞᱮᱫ ᱛᱟᱦᱮᱸᱫ᱾ ᱟᱫᱚ ᱚᱱᱟ ᱞᱮᱠᱟᱛᱮ ᱥᱟᱦᱮᱵᱽ ᱞᱟᱹᱭ ᱦᱩᱭᱮᱱᱟ ᱡᱮ ᱠᱟᱛᱷᱟᱱ ᱱᱚᱣᱟ ᱤᱫᱤ ᱠᱟᱛᱮ ᱟᱞᱮ DM ᱥᱟᱦᱮᱵᱽ ᱴᱷᱮᱱ ᱞᱮ ᱪᱟᱞᱟᱣ ᱞᱮᱱᱟ᱾ ᱟᱫᱚ DM ᱥᱟᱦᱮᱵᱽ ᱥᱟᱞᱟᱜ ᱜᱟᱞᱢᱟᱨᱟᱣ ᱠᱟᱛᱮ ADM ᱥᱟᱦᱮᱵᱽ ᱪᱤᱴᱷᱤ ᱱᱩᱭ BLRO ᱴᱷᱮᱱᱮ ᱵᱷᱮᱡᱟ ᱟᱠᱟᱫ ᱟᱨ ᱚᱱᱟ ᱞᱟᱹᱭ ᱟᱠᱟᱫ ᱡᱮ ᱠᱟᱛᱷᱟᱱ ᱤᱢᱤᱰᱤᱭᱮᱴ ᱤᱱᱠᱩᱣᱟᱨᱤ ᱠᱟᱛᱮ ᱥᱮ ᱞᱮᱱᱰ ᱨᱮᱱᱟᱜ ᱥᱴᱮᱴᱟᱥ ᱵᱟᱰᱟᱭ ᱦᱚᱪᱚᱭᱤᱧ ᱢᱮ᱾ ᱟᱫᱚ ᱱᱤᱛ ᱫᱷᱟᱹᱵᱤᱡ ᱱᱚᱜᱼᱚᱭ ᱢᱤᱫ ᱪᱟᱸᱫᱚ ᱦᱩᱭᱩᱜ ᱠᱟᱱ ᱜᱮᱭᱟ, ᱟᱨ ᱱᱤᱛ ᱫᱷᱟᱹᱵᱤᱡ ᱠᱳᱱᱳ ᱨᱚᱠᱚᱢ ᱥᱴᱮᱯ ᱵᱟᱭ ᱦᱟᱛᱟᱣᱮᱫᱼᱟ᱾ ᱟᱫᱚ ᱚᱱᱟᱜᱮ SDO ᱥᱟᱦᱮᱵᱽ ᱞᱟᱹᱭ ᱦᱩᱭᱱᱟ ᱡᱮ ᱡᱟᱛᱮ ᱞᱚᱜᱚᱱ ᱠᱷᱚᱱ ᱞᱚᱜᱚᱱ ᱤᱱᱠᱩᱣᱟᱨᱤ ᱟᱡ ᱮ ᱵᱷᱮᱡᱟ ᱠᱚᱢᱟ ᱟᱨ ᱞᱮᱱᱰ ᱥᱴᱮᱴᱟᱥ ADM ᱥᱟᱦᱮᱵᱽ ᱠᱚ ᱵᱟᱲᱟᱭ ᱦᱚᱪᱚᱭ ᱢᱟ᱾ ᱟᱨ ᱱᱚᱣᱟ ᱥᱟᱶᱛᱮ ᱜᱚᱭᱮᱥᱯᱩᱨ ᱢᱤᱭᱩᱱᱤᱥᱤᱯᱟᱞᱤᱴᱤ ᱟᱱᱰᱟᱨ ᱨᱮ 69 ᱯᱷᱮᱢᱤᱞᱤᱡᱽ ᱢᱮᱱᱟᱜ ᱠᱚᱣᱟ᱾ ᱟᱫᱚ ᱩᱱᱠᱩᱣᱟᱜ ᱦᱚᱸ ᱪᱟᱞᱟᱣᱮᱱ ᱢᱟᱨᱪ ᱨᱮᱱᱟᱜ 2 ᱛᱟᱹᱨᱤᱠᱷ ᱱᱚᱵᱟᱱᱱᱚ ᱛᱮᱠᱚ ᱵᱷᱮᱡᱟ ᱟᱠᱟᱫᱼᱟ, ᱱᱚᱫᱤᱭᱟ ᱡᱮᱞᱟ ᱨᱤᱱᱤᱡ DM ᱥᱟᱦᱮᱵᱽ ᱮ ᱵᱷᱮᱡᱟ ᱟᱠᱟᱫᱼᱟ᱾ ᱟᱫᱚ ᱚᱱᱟ ᱨᱮᱱᱟᱜ ᱥᱴᱮᱴᱟᱥ ᱪᱮᱫ ᱪᱤᱠᱟᱹᱭᱮᱱᱟ, ᱟᱨ ᱡᱩᱫᱤ ᱟᱹᱠᱤᱱᱟᱜ ᱮᱱᱰ ᱠᱷᱚᱱᱟᱜ, ᱟᱹᱠᱤᱱ ᱯᱟᱦᱴᱟ ᱠᱷᱚᱱᱟᱜ ᱡᱩᱫᱤ ᱡᱟᱦᱟᱱᱟᱜ ᱠᱤᱱ ᱞᱟᱹᱭ ᱫᱟᱲᱮᱭᱟᱜ ᱠᱷᱟᱱ, ᱟᱫᱚ ᱩᱱᱠᱤᱱ ᱥᱟᱡᱮᱥᱚᱱ ᱞᱮᱠᱟᱛᱮ ᱱᱚᱣᱟ ᱠᱤᱱ ᱞᱟᱹᱭ ᱠᱮᱜᱼᱟ ᱡᱮ ᱠᱟᱛᱷᱟᱱ DM ᱥᱟᱦᱮᱵᱽ ᱜᱮ ᱧᱟᱯᱟᱢ ᱠᱟᱛᱮ ᱞᱟᱹᱭᱟᱭ ᱯᱮ, ᱤᱱᱟᱹᱠᱷᱟᱱ ᱵᱷᱟᱹᱜᱤᱜᱼᱟ᱾ ᱟᱪᱪᱷᱟ ᱜᱚᱢᱠᱮ, ᱱᱚᱜᱼᱚᱭ ᱡᱮ ᱯᱚᱥᱪᱤᱢ ᱵᱚᱝᱜᱚ ᱥᱚᱨᱠᱟᱨ ᱦᱟᱸᱜ ᱱᱚᱜᱼᱚᱭ 2011 ᱠᱷᱚᱱ ᱦᱟᱸᱜ ᱡᱟᱦᱟᱸ ST certificate ᱠᱚ ᱤᱥᱩ ᱟᱠᱟᱱᱟ, ᱱᱚᱣᱟ ᱤᱫᱤ ᱠᱟᱛᱮ ᱛᱚᱫᱚᱱᱛᱚ ᱦᱩᱭᱩᱜ ᱠᱟᱱᱟ᱾ ᱟᱫᱚ ᱱᱚᱣᱟ ᱤᱫᱤ ᱠᱟᱛᱮ ᱱᱤᱛᱚᱜ ᱛᱤᱱ ᱡᱷᱟᱹᱞ ᱞᱟᱦᱟ ᱟᱠᱟᱱᱟ, ᱱᱚᱣᱟ ᱤᱫᱤ ᱠᱟᱛᱮ ᱪᱮᱫ ᱚᱱᱠᱟᱱᱟᱜ ᱟᱹᱵᱤᱱ ᱴᱷᱮᱱ ᱛᱚᱛᱛᱷᱚ ᱢᱮᱱᱟᱜᱼᱟ? ᱦᱳᱭ, ᱟᱫᱚ ᱡᱟᱦᱟᱸ ᱯᱚᱥᱪᱤᱢ ᱵᱟᱝᱞᱟ ᱯᱚᱱᱚᱛ ᱥᱚᱨᱠᱟᱨ, ᱱᱟᱣᱟᱱᱤᱡ ᱥᱚᱨᱠᱟᱨ ᱯᱟᱦᱴᱟ ᱠᱷᱚᱱᱟᱜ ᱵᱷᱟᱹᱜᱤ ᱞᱮᱠᱟ ᱥᱚᱨᱠᱟᱨᱮ ᱵᱟᱲᱟᱭ ᱟᱠᱟᱫᱼᱟ ᱡᱮ ᱯᱚᱥᱪᱤᱢ ᱵᱟᱝᱞᱟ ᱯᱚᱱᱚᱛ ᱨᱮ ᱵᱟᱝ ᱵᱟᱝᱛᱮ ᱞᱟᱠᱷ ᱞᱟᱠᱷ ᱯᱷᱮᱠ ST certificate issue ᱟᱠᱟᱱᱟ᱾ ᱟᱫᱚ ᱚᱱᱟ ᱠᱷᱟᱹᱛᱤᱨ ᱛᱮ ᱪᱟᱞᱟᱣᱮᱱ 2011 ᱥᱟᱞ ᱠᱷᱚᱱᱟᱜ ᱜᱮ ᱡᱟᱦᱟᱸ ᱛᱤᱱᱟᱹᱜ ᱥᱟᱨᱴᱤᱯᱷᱤᱠᱮᱴ ᱤᱥᱩ ᱟᱠᱟᱱ, ᱚᱱᱟ ᱠᱚᱜᱮ ᱡᱚᱛᱚ ᱨᱤᱵᱷᱮᱨᱤᱯᱷᱤᱠᱮᱥᱚᱱ ᱦᱩᱭᱩᱜ ᱠᱟᱱᱟ᱾ ᱟᱫᱚ ᱱᱚᱣᱟ ᱤᱫᱤ ᱠᱟᱛᱮ ᱫᱚ ᱟᱹᱰᱤ ᱡᱚᱵᱚᱨᱫᱚᱥ ᱠᱟᱹᱢᱤ ᱦᱚᱨᱟ ᱪᱟᱞᱟᱜ ᱠᱟᱱ ᱜᱮᱭᱟ᱾ ᱟᱨ ᱚᱱᱟ ᱠᱷᱟᱹᱛᱤᱨ ᱛᱮᱜᱮ ᱮᱴᱟᱜᱟᱜ ᱠᱷᱮᱛᱨᱮ ᱨᱮ ᱠᱟᱹᱡ ᱵᱤᱞᱚᱢ ᱦᱩᱭᱩᱜ ᱠᱟᱱ ᱜᱮᱭᱟ᱾ ᱱᱚᱣᱟ ᱫᱚ ᱟᱵᱚ ᱵᱚᱱ ᱧᱮᱞᱮᱫ ᱜᱮᱭᱟ ᱥᱮ ᱵᱟᱰᱟᱭ ᱫᱟᱲᱮᱭᱟᱜ ᱠᱟᱱ ᱜᱮᱭᱟ ᱵᱚᱱ᱾ ᱟᱫᱚ ᱚᱱᱟᱜᱮ ᱞᱟᱹᱭ ᱦᱩᱭ ᱟᱠᱟᱱᱟ, ᱡᱟᱛᱮ ᱮᱥᱴᱤ ᱥᱟᱨᱴᱤᱯᱷᱤᱠᱮᱴ ᱤᱥᱩ ᱠᱷᱮᱛᱨᱚ ᱨᱮ ᱥᱮ ᱡᱟᱦᱟᱸᱭ ᱢᱩᱨᱢᱩ, ᱢᱟᱱᱰᱤ, ᱥᱚᱨᱮᱱ, ᱠᱤᱥᱠᱩ, ᱦᱟᱸᱥᱫᱟ, ᱴᱩᱰᱩ, ᱵᱮᱥᱨᱟ ᱢᱮᱱᱮᱫ ᱡᱟᱦᱟᱸ ᱟᱵᱚ ᱮᱱᱛᱮᱫ ᱚᱥᱴᱨᱤᱠ ᱜᱨᱩᱯ ᱨᱮᱱ ᱦᱚᱲ, ᱱᱩᱠᱩᱣᱟᱜ ᱮᱥᱴᱤ ᱥᱟᱨᱴᱤᱯᱷᱤᱠᱮᱴ ᱤᱥᱩ ᱞᱟᱹᱜᱤᱫ ᱫᱚ ᱠᱳᱱᱳ ᱨᱚᱠᱚᱢ ᱟᱱᱟᱴ ᱥᱮ ᱟᱸᱡᱷᱟᱴ ᱟᱞᱚ ᱦᱩᱭᱩᱜ ᱢᱟ, ᱩᱥᱟᱹᱨᱟ ᱤᱥᱩ ᱞᱟᱹᱜᱤᱫ ᱯᱮ ᱠᱩᱨᱩᱢᱩᱴᱩᱭ ᱛᱟᱵᱚᱱᱟ᱾ ᱟᱫᱚ ᱱᱚᱣᱟ ᱜᱮ ᱞᱟᱹᱭ ᱦᱩᱭ ᱟᱠᱟᱱᱟ᱾ ᱟᱹᱰᱤ ᱟᱹᱰᱤ ᱥᱟᱨᱦᱟᱣ ᱜᱚᱢᱠᱮ, ᱟᱹᱵᱤᱱᱟᱜ ᱩᱯᱨᱩᱢ? ᱤᱧᱟᱹᱜ ᱧᱩᱛᱩᱢ ᱫᱚ ᱨᱟᱡᱮᱱᱫᱨᱚᱱᱟᱛᱷ ᱢᱩᱨᱢᱩ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱱᱚᱫᱤᱭᱟ ᱡᱮᱞᱟ ᱢᱚᱦᱚᱞ ᱨᱤᱱᱤᱡ ᱡᱮᱞᱟ ᱜᱚᱰᱮᱛ᱾ ᱡᱚᱦᱟᱨ᱾ ᱡᱚᱦᱟᱨ, ᱡᱚᱦᱟᱨ᱾ ᱡᱚᱛᱚ ᱟᱵᱚᱣᱟᱜ, ᱦᱮᱸ, ᱦᱤᱡᱩᱜ ᱢᱮ ᱟᱨᱦᱚᱸ᱾ ᱮ, ᱢᱟᱹᱞᱤᱠ᱾ ᱢᱟ, ᱩᱱᱤ ᱮᱢᱟᱭ ᱢᱮ᱾ ᱮ, ᱢᱟᱹᱞᱤᱠ᱾ ᱮᱭ, ᱮᱭᱴᱟ ᱮᱠᱴᱩ 2 মিনিট। ভিতরে কিন্তু করবেন না দাদা।